ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱞᱟᱹᱲᱦᱟᱹᱭ ᱤᱫᱤ ᱠᱟᱛᱮ ᱵᱷᱟᱨᱚᱛ ᱯᱟᱠᱤᱥᱛᱟᱱ ᱵᱷᱤᱛᱤᱨ ᱨᱮ ᱡᱟᱦᱟᱸ ᱞᱟᱹᱲᱦᱟᱹᱭ ᱦᱩᱭᱩᱜ ᱠᱟᱱ ᱛᱟᱦᱮᱸᱜᱼᱟ, ᱚᱱᱟ ᱵᱚᱱᱫ ᱟᱠᱟᱱᱟ᱾ ᱱᱚᱣᱟ ᱠᱟᱛᱷᱟ ᱟᱸᱡᱚᱢ ᱛᱮ ᱡᱷᱚᱛᱚ ᱦᱚᱲ ᱱᱤᱦᱟᱹᱛᱤ ᱠᱟᱹᱴᱤᱡ ᱵᱮᱥ ᱫᱷᱟᱨᱟ ᱠᱚ ᱵᱩᱡᱷᱟᱹᱣ, ᱡᱟᱹᱦᱩ ᱞᱟᱹᱲᱦᱟᱹᱭ ᱵᱚᱱᱫ ᱮᱱᱟ, ᱱᱤᱛᱚᱜ ᱫᱚ ᱥᱟᱱᱛᱤ ᱨᱮᱵᱚᱱ ᱛᱟᱦᱮᱱᱟ, ᱯᱟᱠᱤᱥᱛᱟᱱ ᱨᱤᱱ ᱦᱚᱲ ᱦᱚᱸ, ᱤᱱᱰᱤᱭᱟ ᱨᱤᱱ ᱦᱚᱲ ᱦᱚᱸ᱾ ᱢᱮᱱᱠᱷᱟᱱ ᱥᱮᱛᱟᱜ ᱪᱩᱯᱤ ᱫᱚ ᱛᱤᱥ ᱨᱮᱦᱚᱸ ᱵᱟᱭ ᱥᱤᱫᱷᱟᱹᱜᱼᱟ᱾ ᱱᱚᱣᱟ ᱩᱭᱦᱟᱹᱨ ᱫᱚᱦᱚ ᱠᱟᱜ ᱛᱟᱵᱚᱱ ᱯᱮ᱾ ᱢᱟᱱᱮ ᱵᱟᱠᱚ ᱞᱟᱹᱭᱟ, ᱥᱮᱛᱟᱜ ᱪᱩᱯᱤ ᱡᱮᱛᱮ ᱜᱚᱦᱚᱲ ᱢᱮ, ᱡᱮᱛᱮ ᱦᱚᱲ ᱞᱟᱜᱟᱣ ᱠᱟᱛᱮ ᱴᱟᱱᱟᱣ ᱟᱛᱮ ᱫᱚᱦᱚ ᱠᱟᱜ ᱢᱮᱥᱮ, ᱪᱟᱹᱰᱤᱭᱟᱹᱣ ᱟᱛᱮ ᱫᱚᱦᱚ ᱠᱟᱜ ᱢᱮᱥᱮ, ᱮᱱᱛᱮ ᱨᱮᱦᱚᱸ ᱠᱤᱪᱷᱩ ᱫᱤᱱ ᱯᱚᱨᱮ ᱚᱱᱟ ᱫᱚ ᱟᱨᱦᱚᱸ ᱠᱟᱹᱲᱵᱩᱝ ᱨᱩᱣᱟᱹᱲᱚᱜ ᱜᱮᱭᱟ᱾ ᱴᱷᱤᱠ ᱯᱟᱠᱤᱥᱛᱟᱱ ᱫᱚ ᱚᱱᱮ ᱚᱱᱠᱟ, ᱴᱷᱤᱠ ᱯᱟᱠᱤᱥᱛᱟᱱ ᱫᱚ ᱚᱱᱠᱟ᱾ ᱴᱟᱴᱠᱟ ᱟᱞᱚᱢ ᱯᱟᱹᱛᱭᱟᱹᱣᱭᱟ, ᱴᱟᱴᱠᱟ ᱟᱞᱚᱢ ᱯᱟᱹᱛᱭᱟᱹᱣᱭᱟ, ᱦᱚᱭᱨᱟᱱ ᱩᱛᱟᱹᱨᱚᱜᱼᱟ᱾ ᱰᱤᱴᱮᱞᱥ ᱥᱟᱺᱦᱤᱡ ᱤᱧ ᱵᱩᱡᱷᱟᱹᱣ ᱟᱯᱮ ᱠᱟᱱ ᱛᱟᱵᱚᱱᱟ᱾ ᱦᱚᱞᱟᱱᱚᱜ 5 ᱠᱷᱚᱡ 6ᱴᱟ ᱵᱷᱤᱛᱤᱨ ᱨᱮ ᱱᱚᱝᱠᱟᱱ ᱠᱷᱚᱵᱚᱨ ᱥᱮᱴᱮᱨ ᱮᱱᱟ ᱰᱳᱱᱟᱞᱰ ᱴᱨᱟᱢᱯ ᱯᱟᱦᱴᱟ ᱠᱷᱚᱡ᱾ ᱰᱳᱱᱟᱞᱰ ᱴᱨᱟᱢᱯ ᱫᱚ ᱦᱩᱭᱩᱜ ᱠᱟᱱᱟᱭ ᱟᱢᱮᱨᱤᱠᱟ ᱨᱤᱱᱤᱡ ᱯᱨᱮᱥᱤᱰᱮᱱᱴ᱾ ᱩᱱᱤ ᱯᱟᱦᱴᱟ ᱠᱷᱚᱡ ᱠᱷᱚᱵᱚᱨ ᱥᱮᱴᱮᱨ ᱮᱱᱟ, ᱟᱯᱮ ᱞᱟᱹᱲᱦᱟᱹᱭ ᱵᱚᱱᱫ ᱯᱮ᱾ ᱯᱟᱠᱤᱥᱛᱟᱱ ᱨᱤᱱ ᱵᱳᱭᱫᱮᱥᱤᱠ ᱢᱚᱱᱛᱨᱟᱞᱚᱭ ᱚᱱᱛᱮ ᱠᱷᱚᱡ ᱦᱟᱱᱛᱮ ᱢᱮᱥᱮᱡᱽ ᱠᱚ ᱵᱷᱮᱡᱟ ᱠᱮᱜᱼᱟ, ᱨᱚᱯᱚᱲ ᱮᱱᱟ ᱠᱚ ᱯᱷᱳᱱ ᱛᱮ ᱟᱢᱮᱨᱤᱠᱟ ᱥᱟᱞᱟᱜ᱾ ᱩᱱᱠᱩ ᱛᱟᱯᱚᱨᱮ ᱟᱵᱚ ᱠᱚ ᱢᱮᱛᱟᱜ ᱵᱚᱱᱟ ᱤᱱᱰᱤᱭᱟ ᱥᱟᱞᱟᱜ ᱨᱚᱯᱚᱲ ᱠᱟᱛᱮᱫ ᱯᱷᱟᱭᱱᱟᱞᱤ ᱤᱱᱰᱤᱭᱟ ᱵᱟᱞᱟ ᱠᱚ ᱮᱜᱽᱨᱤᱭᱮᱱᱟ, ᱯᱟᱹᱛᱭᱟᱹᱣᱮᱱᱟ ᱠᱚ, ᱴᱷᱤᱠ ᱜᱮᱭᱟ, ᱟᱞᱮ ᱫᱚ ᱞᱟᱹᱲᱦᱟᱹᱭ ᱫᱚ ᱵᱟᱝ ᱥᱟᱱᱟᱭᱮᱫ ᱞᱮᱭᱟ, ᱩᱱᱤ ᱚᱱᱠᱟᱭ ᱠᱷᱟᱹᱛᱤᱨ ᱟᱞᱮ ᱫᱚᱞᱮ ᱞᱟᱹᱲᱦᱟᱹᱭᱮᱜᱼᱟ, ᱴᱷᱤᱠ ᱜᱮᱭᱟ ᱵᱚᱱ ᱵᱚᱱᱫᱟ᱾ 5-6 ᱵᱟᱡᱮ ᱠᱷᱚᱡ ᱠᱷᱚᱵᱚᱨ ᱥᱮᱴᱮᱨᱱᱟ, ᱮᱞᱟᱱ ᱠᱮᱜᱼᱟ ᱠᱚ, ᱯᱩᱨᱟᱹ ᱜᱚᱴᱟ ᱠᱚ ᱠᱟᱛᱷᱟ ᱠᱚ ᱯᱟᱥᱱᱟᱣ ᱠᱮᱜᱼᱟ, ᱵᱚᱱᱫ ᱛᱟᱵᱚᱱ ᱯᱮ, ᱴᱷᱤᱠ ᱜᱮᱭᱟ, ᱵᱚᱱᱫ ᱠᱮᱜᱼᱟ ᱠᱚ᱾ ᱢᱮᱱᱠᱷᱟᱱ ᱵᱚᱱᱫ ᱫᱚ ᱵᱚᱱᱫ ᱯᱮ, ᱥᱟᱵᱫᱷᱟᱱ ᱨᱮᱫᱚ ᱛᱟᱦᱮᱸ ᱠᱚᱜ ᱯᱮ, ᱥᱚᱛᱚᱨᱠᱚ ᱨᱮᱫᱚ ᱛᱟᱦᱮᱸ ᱠᱚᱜ ᱯᱮ, ᱪᱮᱫᱟᱜ ᱥᱮ ᱯᱟᱠᱤᱥᱛᱟᱱ ᱫᱚ ᱥᱮᱛᱟ ᱞᱮᱠᱟᱱ ᱡᱚᱱᱛᱩ ᱠᱟᱱᱟᱭ, ᱟᱡᱟᱜ ᱪᱩᱯᱤ ᱫᱚ ᱛᱤᱥ ᱨᱮᱦᱚᱸ ᱵᱟᱭ ᱥᱤᱫᱷᱟᱹᱜᱼᱟ᱾ ᱛᱚ ᱚᱱᱟᱜᱮ ᱥᱟᱹᱨᱤ ᱜᱮ ᱦᱩᱭᱱᱟ᱾ ᱥᱤᱡᱽ ᱯᱷᱟᱭᱟᱨ, ᱥᱤᱡᱽ ᱯᱷᱟᱭᱟᱨ ᱢᱮᱱᱫᱚ ᱞᱟᱹᱲᱦᱟᱹᱭ ᱵᱚᱱᱫ᱾ ᱥᱤᱡᱽ ᱯᱷᱟᱭᱟᱨ ᱦᱩᱭᱱᱟ ᱢᱮᱱᱛᱮ ᱡᱷᱚᱛᱚ ᱦᱚᱲ ᱠᱚ ᱰᱤᱠᱞᱮᱭᱟᱨ ᱠᱮᱜᱼᱟ, ᱱᱤᱛᱚᱜ ᱫᱚ ᱵᱟᱥ, ᱠᱟᱹᱢᱤ ᱠᱷᱚᱛᱚᱢ, ᱥᱟᱱᱛᱤ ᱛᱮᱵᱚᱱ ᱥᱟᱦᱮᱫᱟ, ᱡᱟᱹᱯᱤᱫᱟᱵᱚᱱ ᱥᱟᱱᱛᱤ ᱛᱮ᱾ ᱴᱷᱤᱠ 8ᱴᱟ, 8:30ᱴᱟ ᱠᱚ ᱥᱮᱫ ᱠᱷᱟᱱ ᱜᱮ ᱟᱨᱦᱚᱸ ᱰᱨᱳᱱ ᱛᱮ ᱟᱴᱟᱠ ᱠᱮᱜᱼᱟᱭ᱾ ᱡᱟᱢᱢᱩ ᱠᱟᱥᱢᱤᱨ ᱵᱷᱤᱛᱤᱨ ᱨᱮ ᱰᱨᱳᱱ ᱛᱮ ᱟᱴᱟᱠ ᱠᱮᱜᱼᱟᱭ᱾ ᱪᱮᱫ ᱮᱢ ᱢᱮᱛᱟᱭᱟ? ᱩᱱᱤ ᱫᱚ ᱥᱮᱛᱟ ᱥᱮ ᱪᱤᱞᱤ ᱠᱟᱱᱟᱭ? ᱪᱤᱞᱤᱢ ᱢᱮᱛᱟᱭᱟ? ᱭᱟ, ᱡᱷᱚᱛᱚ ᱫᱩᱱᱤᱭᱟᱹ ᱦᱚᱲ ᱠᱚ ᱵᱟᱰᱟᱭ ᱠᱮᱜᱼᱟ, ᱞᱟᱹᱲᱦᱟᱹᱭ ᱵᱚᱱᱫ ᱵᱟᱠᱷᱨᱟ ᱟᱢᱮᱨᱤᱠᱟ ᱥᱮᱫ ᱠᱷᱚᱡ ᱠᱟᱛᱷᱟ ᱥᱮᱴᱮᱨᱱᱟ, ᱩᱱᱤ ᱨᱟᱭᱵᱟᱨ ᱞᱮᱠᱟᱛᱮ ᱠᱟᱹᱢᱤ ᱠᱮᱜᱼᱟᱭ᱾ ᱢᱮᱱᱠᱷᱟᱱ ᱢᱩᱪᱟᱹᱫ ᱨᱮ ᱟᱢ ᱫᱚ ᱠᱟᱛᱷᱟ ᱨᱩᱞ ᱮᱢ ᱨᱟᱹᱯᱩᱫ ᱠᱮᱜᱼᱟ᱾ ᱢᱤᱫᱴᱟᱝ ᱟᱭᱤᱱ ᱠᱟᱹᱱᱩᱱ ᱡᱟᱦᱟᱸ ᱥᱤᱥᱴᱮᱢ ᱢᱮᱱᱟᱜ ᱠᱟᱜᱼᱟ, ᱢᱤᱫᱴᱟᱝ ᱥᱤᱥᱴᱮᱢ ᱛᱮᱵᱚᱱ ᱥᱮᱱᱚᱜᱼᱟ᱾ ᱟᱠᱚᱭᱤᱡ ᱵᱳᱭᱫᱮᱥᱤᱠ ᱢᱚᱱᱛᱨᱟᱞᱚᱭ, ᱟᱵᱚᱭᱤᱡ ᱵᱳᱭᱫᱮᱥᱤᱠ ᱢᱚᱱᱛᱨᱟᱞᱚᱭ, ᱱᱩᱠᱩ ᱵᱷᱤᱛᱤᱨ ᱨᱮ ᱨᱚᱯᱚᱲ ᱠᱟᱛᱮ ᱢᱤᱫᱴᱟᱝ ᱠᱷᱚᱵᱚᱨ ᱡᱮ ᱯᱟᱥᱱᱟᱜᱼᱟ, ᱤᱱᱟᱹ ᱯᱚᱨᱮ ᱦᱚᱸ ᱵᱟᱠᱚ ᱟᱸᱡᱚᱢᱮᱜᱼᱟ᱾ ᱤᱱᱟᱹ ᱯᱚᱨᱮ ᱦᱚᱸ ᱰᱨᱳᱱ ᱛᱮᱠᱚ ᱟᱴᱟᱠ ᱠᱟᱜᱼᱟ 8ᱴᱟ, 8:30ᱴᱟ ᱡᱚᱠᱷᱟ᱾ ᱢᱟᱱᱮ ᱟᱫᱚ ᱪᱮᱫ ᱦᱚᱲ ᱵᱚᱠᱟ ᱵᱮᱱᱟᱣ ᱵᱟᱠᱷᱨᱟ ᱟᱢ ᱫᱚ ᱜᱚᱴᱟᱢ ᱰᱤᱠᱞᱮᱭᱟᱨ ᱠᱮᱜᱼᱟ, ᱵᱟᱝᱟ ᱞᱟᱹᱲᱦᱟᱹᱭ ᱵᱚᱱᱫ ᱮᱱᱟ? ᱟᱠᱚᱭᱤᱡ ᱯᱨᱚᱫᱷᱟᱱ ᱢᱚᱱᱛᱨᱤ ᱦᱚᱸ ᱱᱤᱭᱩᱡᱽ ᱠᱚᱨᱮ, ᱢᱤᱰᱤᱭᱟ ᱠᱚᱨᱮ ᱦᱮᱡ ᱠᱟᱛᱮ ᱞᱟᱹᱭ ᱠᱮᱜᱼᱟᱭ, ᱮᱱᱛᱮ ᱨᱮᱦᱚᱸ ᱵᱟᱝ, ᱟᱨᱦᱚᱸ ᱠᱚ ᱟᱴᱟᱠᱮᱜᱼᱟ᱾ ᱢᱮᱱᱫᱚ ᱥᱟᱹᱨᱤ ᱠᱟᱛᱷᱟ ᱫᱚ ᱦᱩᱭᱩᱜ ᱠᱟᱱᱟ, ᱯᱟᱠᱤᱥᱛᱟᱱ ᱨᱮᱱᱟᱜ ᱫᱚ ᱢᱟᱱᱮ ᱪᱮᱫ ᱵᱟᱠᱚ ᱞᱟᱹᱭᱟ, ᱢᱟᱱᱮ ᱪᱮᱛᱟᱱ ᱞᱟᱛᱟᱨ ᱪᱮᱫ ᱦᱚᱸ ᱴᱷᱤᱠᱟᱹᱬ ᱜᱮ ᱵᱟᱹᱱᱩᱜᱼᱟ᱾ ᱚᱠᱚᱭ ᱠᱟᱱᱟᱭ ᱦᱮᱰ, ᱚᱠᱚᱭ ᱠᱟᱱᱟᱭ ᱞᱟᱛᱟᱨᱤᱡ, ᱚᱠᱚᱭ ᱠᱟᱱᱟᱭ ᱪᱮᱛᱟᱱᱤᱡ, ᱪᱤᱠᱟᱹᱛᱮ ᱚᱠᱚᱭ ᱦᱚᱸ ᱵᱟᱝᱠᱚ ᱴᱷᱤᱠᱟᱹ ᱫᱟᱲᱮᱭᱟᱜᱼᱟ᱾ ᱟᱪᱪᱷᱟ, ᱟᱵᱚᱭᱤᱡ ᱦᱮᱰ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱡᱟᱦᱟᱱᱟᱜ ᱮ ᱞᱟᱹᱭᱮᱜᱼᱟ ᱚᱱᱟ ᱦᱩᱭᱩᱜ ᱠᱟᱱᱟ᱾ ᱩᱱᱤ ᱡᱩᱫᱤ ᱞᱟᱹᱭ ᱠᱮᱜᱼᱟ ᱪᱚᱞᱚ ᱞᱟᱹᱲᱦᱟᱹᱭ ᱯᱮ, ᱞᱟᱹᱲᱦᱟᱹᱭᱮᱜᱼᱟ ᱠᱚ᱾ ᱟᱪᱪᱷᱟ, ᱩᱱᱤ ᱚᱰᱟᱨ ᱮ ᱮᱢᱟ ᱠᱚ ᱠᱟᱱᱟᱭ ᱱᱩᱠᱩ ᱥᱮᱱᱟ ᱵᱟᱞᱟ, ᱥᱮᱱᱟ ᱵᱟᱞᱟ ᱟᱠᱚ ᱦᱤᱥᱟᱹᱵ ᱛᱮ, ᱤᱱᱟᱹ ᱯᱚᱨᱮ ᱩᱱᱠᱩ ᱥᱮᱱᱟᱭᱤᱡ ᱦᱮᱰ ᱢᱤᱫᱴᱟᱝ ᱦᱮᱱᱟᱭ, ᱩᱱᱤ ᱚᱰᱟᱨ ᱮ ᱮᱢᱟ ᱠᱚ ᱠᱟᱱᱟ, ᱩᱱᱤ ᱚᱰᱟᱨ ᱮ ᱮᱢᱟ ᱠᱚ ᱠᱟᱱᱟ᱾ ᱥᱮᱱᱟ ᱵᱷᱤᱛᱤᱨ ᱨᱮ ᱟᱵᱚ, ᱢᱟᱱᱮ ᱥᱛᱷᱚᱞᱚ ᱵᱷᱟᱜᱚ ᱨᱮ ᱢᱮᱱᱟᱜ ᱠᱚᱣᱟ ᱤᱱᱰᱤᱭᱟᱱ ᱟᱨᱢᱤ᱾ ᱟᱪᱪᱷᱟ, ᱩᱰᱟᱹᱱ ᱛᱮᱠᱚ ᱪᱟᱞᱟᱜ ᱠᱟᱱᱟ ᱮᱭᱟᱨ ᱯᱷᱳᱨᱥ ᱵᱟᱞᱟ, ᱟᱨᱦᱚᱸ ᱫᱟᱜ ᱛᱮᱠᱚ ᱪᱟᱞᱟᱜ ᱠᱟᱱᱟ ᱱᱟᱵᱷᱤ ᱰᱤᱯᱟᱨᱴᱢᱮᱱᱴ ᱵᱟᱞᱟ᱾ ᱱᱚᱝᱠᱟ ᱯᱩᱨᱟᱹ ᱜᱚᱴᱟ, ᱡᱚᱲᱚ ᱥᱛᱷᱚᱲᱚ ᱟᱠᱟᱥᱚ ᱯᱩᱨᱟᱹ ᱜᱚᱴᱟ ᱠᱚ ᱠᱮᱯᱪᱟᱨ ᱪᱟᱵᱟ ᱠᱟᱜᱼᱟ᱾ ᱩᱱᱠᱩ ᱦᱚᱸ ᱢᱤᱫ ᱦᱚᱲᱟᱜ ᱠᱟᱛᱷᱟ ᱛᱮᱠᱚ ᱪᱟᱞᱟᱜ ᱠᱟᱱᱟ, ᱚᱠᱚᱭ ᱦᱮᱰ ᱛᱟᱠᱚᱣᱟᱭ, ᱩᱱᱤ ᱦᱮᱰ ᱱᱟᱹᱭ ᱟᱵᱚ ᱯᱨᱚᱫᱷᱟᱱ ᱢᱚᱱᱛᱨᱤᱭᱟᱜ ᱠᱟᱛᱷᱟᱭ ᱟᱸᱡᱚᱢᱮᱜᱼᱟ᱾ ᱱᱚᱜᱼᱚᱭ ᱱᱚᱝᱠᱟ ᱥᱤᱥᱴᱮᱢ ᱛᱮᱠᱚ ᱪᱟᱞᱟᱜ ᱠᱟᱱᱟ᱾ ᱟᱵᱚ ᱫᱚ ᱵᱤᱱᱟᱹ ᱯᱟᱨᱢᱤᱥᱚᱱ ᱛᱮᱫᱚ ᱚᱠᱚᱭ ᱦᱚᱸ ᱪᱮᱫ ᱦᱚᱸ ᱵᱟᱠᱚ ᱪᱤᱠᱟᱹᱭᱟ᱾ ᱵᱟᱝᱟ, ᱯᱟᱠᱤᱥᱛᱟᱱ ᱵᱟᱞᱟ ᱫᱚ ᱚᱱᱠᱟ ᱫᱚ ᱵᱟᱝᱟ᱾ ᱯᱟᱠᱤᱥᱛᱟᱱ ᱵᱟᱞᱟ ᱫᱚ ᱚᱱᱠᱟ ᱫᱚ ᱯᱨᱚᱫᱷᱟᱱ ᱢᱚᱱᱛᱨᱤ ᱟᱠᱚᱭᱤᱡ ᱡᱟᱦᱟᱸᱭ ᱞᱟᱹᱭᱟᱭ, ᱚᱱᱟ ᱞᱟᱹᱭ ᱠᱟᱛᱷᱟᱭ ᱞᱟᱹᱭ ᱡᱚᱝᱟᱜᱼᱟᱭ᱾ ᱚᱱᱟ ᱡᱮ ᱟᱸᱡᱚᱢᱟᱭ ᱱᱩᱭ ᱡᱮ ᱵᱚᱰᱟᱨ ᱠᱚᱨᱮ ᱱᱩᱠᱩ ᱡᱮ ᱥᱮᱱᱟ ᱦᱮᱱᱟᱜ ᱠᱚᱫᱚ, ᱩᱱᱠᱩ ᱠᱚ ᱟᱸᱡᱚᱢᱟ ᱢᱮᱱᱛᱮ ᱪᱮᱫ ᱦᱚᱸ ᱜᱮᱨᱮᱱᱴᱤ ᱵᱟᱹᱱᱩᱜᱼᱟ᱾ ᱱᱩᱠᱩ ᱡᱟᱦᱟᱸ ᱪᱮᱥᱴᱟᱭᱟ, ᱱᱩᱠᱩ ᱡᱟᱦᱟᱸ ᱴᱟᱴᱠᱟ ᱜᱮᱠᱚ ᱵᱷᱟᱹᱵᱤᱭᱟ, "ᱮᱭ, ᱱᱤᱛᱚᱜ ᱵᱚᱱ ᱞᱟᱹᱲᱦᱟᱹᱭᱟ ᱛᱚ, ᱪᱚᱞᱚ ᱯᱷᱟᱭᱨᱤᱝ ᱛᱟᱵᱚᱱ ᱯᱮ᱾" ᱟᱠᱚ ᱟᱠᱚ ᱛᱮᱜᱮ ᱢᱚᱱᱮ ᱢᱚᱱᱮ ᱛᱮᱜᱮ ᱢᱚᱱᱮ ᱠᱮᱜᱼᱟ ᱠᱚ, "ᱯᱷᱟᱭᱨᱤᱝ ᱟᱵᱚᱱ, ᱫᱮ ᱯᱷᱟᱭᱨᱤᱝ ᱯᱮ᱾" ᱡᱮ ᱢᱤᱫᱴᱟᱝ ᱪᱮᱫ ᱨᱚᱯᱚᱲ ᱮᱱᱟ ᱠᱚ, ᱱᱤᱛᱚᱜ ᱜᱷᱟᱹᱲᱤᱡ ᱥᱟᱱᱛᱤ ᱫᱚᱨᱠᱟᱨ, ᱱᱤᱛᱚᱜ ᱭᱩᱫᱽ ᱡᱟᱦᱟᱸ ᱞᱟᱹᱲᱦᱟᱹᱭ ᱚᱱᱟ ᱫᱚ ᱵᱚᱱᱫ ᱫᱚᱨᱠᱟᱨ᱾ ᱟᱢᱮᱨᱤᱠᱟ ᱢᱤᱰᱤᱭᱮᱴᱚᱨ ᱞᱮᱠᱟᱛᱮ ᱠᱟᱹᱢᱤᱭᱮᱫᱼᱟᱭ, ᱵᱟᱨᱭᱟ ᱫᱤᱥᱚᱢ ᱵᱷᱤᱛᱤᱨ ᱨᱮ ᱢᱤᱫᱴᱟᱝ ᱥᱟᱱᱛᱤ ᱫᱚᱨᱠᱟᱨᱚᱜ ᱠᱟᱱᱟ, ᱚᱱᱟ ᱠᱷᱟᱹᱛᱤᱨ ᱟᱯᱮ ᱱᱤᱛᱚᱜ ᱫᱩᱲᱩᱵ ᱠᱟᱛᱮᱫ ᱱᱚᱨᱢᱟᱞᱚᱜ ᱛᱟᱵᱚᱱ ᱯᱮ᱾ ᱵᱟᱝᱟ, ᱱᱩᱠᱩ ᱫᱚ ᱦᱟᱹᱱᱤ ᱨᱚᱲ ᱡᱚᱝᱟᱜ ᱠᱟᱱ ᱨᱮᱦᱚᱸ ᱯᱨᱚᱫᱷᱟᱱ ᱢᱚᱱᱛᱨᱤ, ᱱᱟᱹᱠᱩ ᱥᱮᱱᱟ ᱫᱚᱠᱚ ᱴᱷᱩ ᱡᱚᱝᱟᱜ ᱠᱟᱱᱟ᱾ ᱢᱚᱱ ᱤᱪᱪᱷᱟ, ᱚᱠᱚᱭ ᱠᱟᱱᱟᱭ ᱦᱮᱰ, ᱚᱠᱚᱭ ᱠᱟᱱᱟᱭ ᱞᱟᱛᱟᱨ ᱨᱮ, ᱚᱠᱚᱭ ᱪᱮᱫ, ᱪᱮᱫ ᱦᱚᱸ ᱵᱟᱝ ᱴᱷᱤᱠᱟᱹᱜ ᱠᱟᱱᱟ᱾ ᱱᱩᱠᱩᱣᱟᱜ ᱫᱚ ᱪᱮᱫ ᱴᱷᱤᱠᱟᱹᱬ ᱜᱮ ᱵᱟᱹᱱᱩᱜᱼᱟ᱾ ᱯᱟᱜᱽᱞᱟ ᱵᱟᱠᱚ ᱞᱟᱹᱭᱟ, ᱚᱱᱟ ᱯᱟᱜᱽᱞᱟ ᱥᱮᱛᱟ ᱜᱮᱨ ᱞᱮᱠᱷᱟᱱ ᱦᱟᱱᱛᱮ ᱱᱟᱛᱮᱢ ᱫᱟᱹᱲᱟ, ᱯᱩᱨᱟᱹ ᱚᱱᱠᱟ ᱜᱮ᱾ ᱯᱟᱜᱽᱞᱟ ᱥᱮᱛᱟ ᱡᱮᱢᱚᱱᱮ ᱜᱮᱨ ᱠᱟᱜ ᱠᱚᱣᱟ᱾ ᱟᱪᱪᱷᱟ, ᱥᱮᱛᱟᱜ ᱯᱟᱭᱟᱨ ᱨᱮ ᱢᱤᱫᱴᱟᱝ ᱯᱟᱠᱤᱥᱛᱟᱱ ᱱᱤᱭᱩᱡᱽ ᱪᱮᱱᱮᱞ ᱨᱮ ᱢᱤᱫᱴᱟᱝ ᱠᱷᱚᱵᱚᱨᱤᱧ ᱟᱸᱡᱚᱢᱮᱫ ᱛᱟᱦᱮᱸᱫ, ᱱᱩᱱᱟᱹᱜ ᱮᱲᱮ ᱠᱚ ᱞᱟᱹᱭᱮᱜᱼᱟ, ᱢᱟᱱᱮ ᱛᱷᱟᱯᱟ ᱥᱟᱱᱟ, ᱫᱟᱫᱟᱞ ᱥᱟᱱᱟ ᱥᱟᱢᱱᱟ ᱨᱮ ᱡᱩᱫᱤᱢ ᱧᱟᱢ ᱠᱚᱣᱟ᱾ ᱩᱱᱤ ᱱᱤᱭᱩᱡᱽ ᱨᱤᱯᱳᱨᱴᱟᱨ ᱮ ᱞᱟᱹᱭᱮᱜᱼᱟᱭ, ᱢᱟᱱᱮ ᱟᱵᱚᱣᱟᱜ ᱚᱠᱟᱛ ᱫᱤᱥᱚᱢ ᱢᱟᱲᱟᱝ ᱨᱮ ᱵᱟᱲᱟᱭᱮᱱᱟ ᱱᱤᱛᱚᱜ ᱟᱵᱚᱣᱟᱜ ᱚᱠᱟᱛ ᱪᱮᱫ᱾ ᱟᱵᱚ ᱱᱤᱛᱚᱜ ᱫᱚ ᱵᱚᱦᱚᱜ ᱛᱩᱞ ᱟᱛᱮᱫ ᱜᱚᱴᱟ ᱵᱚᱱ ᱫᱟᱬᱟ ᱫᱟᱲᱮᱭᱟᱜᱼᱟ, ᱟᱵᱚᱣᱟᱜ ᱚᱠᱟᱛ ᱛᱤᱱᱟᱹᱜ ᱰᱷᱮᱨᱟ᱾ ᱟᱵᱚᱣᱟᱜ ᱚᱠᱟᱛ ᱫᱚ ᱦᱩᱭᱩᱜ ᱠᱟᱱᱟ, ᱱᱤᱛᱚᱜ ᱡᱮ ᱤᱱᱰᱤᱭᱟ ᱪᱮᱛᱟᱱ ᱨᱮᱵᱚᱱ ᱟᱴᱟᱠ ᱠᱮᱜᱼᱟ, ᱤᱱᱰᱤᱭᱟᱭ ᱨᱟᱜ ᱠᱮᱜᱼᱟᱭ, ᱯᱩᱨᱟᱹ ᱠᱚᱠᱚᱭ ᱡᱩᱜᱤ ᱞᱮᱠᱟᱭ ᱥᱟᱡᱟᱣᱮᱱ ᱛᱮ ᱯᱩᱨᱟᱹ ᱟᱢᱮᱨᱤᱠᱟ ᱨᱤᱱᱤᱡ ᱯᱨᱮᱥᱤᱰᱮᱱᱴ, ᱨᱟᱥᱴᱨᱚᱯᱚᱛᱤ, ᱩᱱᱤ ᱰᱳᱱᱟᱞᱰ ᱴᱨᱟᱢᱯ ᱢᱮᱛᱟ ᱫᱮᱭᱟᱭ, ᱡᱟᱸᱜᱟᱭ ᱡᱚᱴᱮᱫ ᱠᱮᱫ ᱛᱮ ᱞᱟᱹᱭᱮᱜᱼᱟ, "ᱵᱟᱧᱪᱟᱣᱤᱧ ᱯᱮ, ᱵᱟᱧᱪᱟᱣᱤᱧ ᱯᱮ, ᱵᱟᱧᱪᱟᱣᱤᱧ ᱯᱮ, ᱯᱟᱠᱤᱥᱛᱟᱱᱮ ᱫᱷᱚᱝᱥᱚ ᱩᱛᱟᱹᱨᱤᱧᱟᱭ, ᱫᱟᱭᱟ ᱠᱟᱛᱮᱫ ᱵᱟᱧᱪᱟᱣᱤᱧ ᱯᱮ᱾" ᱤᱱᱟᱹ ᱯᱚᱨᱮ ᱡᱟᱦᱩ, ᱟᱢᱮᱨᱤᱠᱟ ᱵᱟᱞᱟ ᱠᱟᱹᱴᱤᱡ ᱮ ᱥᱟᱱᱛᱤ ᱵᱩᱡᱷᱟᱹᱣ ᱠᱮᱫ ᱛᱮ ᱩᱱᱤ ᱠᱟᱹᱴᱤᱡ ᱱᱚᱨᱢᱟᱞ ᱛᱮ ᱟᱫᱚ ᱤᱱᱰᱤᱭᱟ ᱵᱟᱞᱟᱭ ᱵᱩᱡᱷᱟᱹᱣ ᱫᱮᱭᱟ, "ᱟᱞᱚᱢ ᱨᱟᱜᱟ, ᱤᱧ ᱢᱤᱱᱟᱹᱧᱟ, ᱯᱟᱠᱤᱥᱛᱟᱱ ᱥᱟᱞᱟᱜ ᱤᱧ ᱨᱚᱯᱚᱲ ᱠᱟᱱᱟ᱾" ᱟᱫᱚ ᱩᱱᱤ ᱯᱟᱠᱤᱥᱛᱟᱱ ᱥᱟᱞᱟᱜ ᱮ ᱨᱚᱯᱚᱲ ᱮᱱᱟᱭ, ᱨᱚᱯᱚᱲᱮᱱ ᱛᱟᱭᱚᱢ ᱥᱤᱡᱽ ᱯᱷᱟᱭᱟᱨ, ᱢᱟᱱᱮ ᱞᱟᱹᱲᱦᱟᱹᱭ ᱠᱚ ᱵᱚᱱᱫ ᱠᱟᱜᱼᱟ᱾ ᱢᱟᱱᱮ ᱧᱮᱞᱮ ᱯᱮ, ᱧᱮᱞᱮ ᱯᱮ, ᱤᱱᱰᱤᱭᱟ ᱛᱤᱱᱟᱹᱜ ᱥᱮᱛᱟ ᱞᱮᱠᱟᱭ ᱨᱟᱜ ᱠᱮᱫ ᱯᱚᱨᱮ ᱟᱵᱚ ᱨᱤᱠᱩᱭᱮᱥᱴ ᱠᱮᱫ ᱵᱚᱱ ᱛᱮ, ᱢᱟᱱᱮ ᱞᱟᱹᱲᱦᱟᱹᱭ ᱵᱚᱱᱫ ᱦᱚᱪᱚᱭᱮᱜᱼᱟᱭ᱾ ᱢᱟᱱᱮ ᱛᱤᱱᱟᱹᱜ ᱮ ᱵᱚᱛᱚᱨᱮᱱᱟᱭ, ᱧᱮᱞᱮ ᱯᱮ ᱤᱱᱰᱤᱭᱟ᱾ ᱚᱱᱮ ᱚᱱᱠᱟ ᱚᱱᱟ ᱱᱤᱭᱩᱡᱽ ᱨᱤᱯᱳᱨᱴᱚᱨ ᱨᱮ ᱚᱱᱟ ᱱᱤᱭᱩᱡᱽ ᱵᱟᱞᱟᱭ ᱨᱚᱲᱮᱜᱼᱟᱭ᱾ ᱢᱟᱱᱮ ᱛᱤᱱᱟᱹᱜ ᱮᱲᱮ ᱠᱟᱛᱷᱟ᱾ ᱮᱠ ᱨᱮᱢᱟ ᱟᱠᱚ ᱵᱟᱞᱟ, ᱟᱠᱚ ᱠᱚ ᱨᱟᱜ ᱠᱟᱜᱼᱟ, ᱟᱠᱚ ᱠᱚ ᱨᱟᱜ ᱠᱮᱫ ᱛᱮ ᱩᱱᱠᱩ ᱟᱢᱮᱨᱤᱠᱟ ᱨᱤᱱᱤᱡ ᱨᱟᱥᱴᱨᱚᱯᱚᱛᱤ ᱠᱚ ᱠᱚᱞ ᱟᱫᱮ, ᱨᱟᱥᱴᱨᱚᱯᱚᱛᱤ ᱦᱚᱸ ᱵᱟᱝᱟ, ᱩᱯᱚᱨᱟᱥᱴᱨᱚᱯᱚᱛᱤ, ᱩᱱᱤ ᱥᱟᱞᱟᱜ ᱠᱚ ᱨᱚᱯᱚᱲᱮᱱᱟ᱾ ᱤᱱᱟᱹ ᱛᱟᱭᱚᱢ ᱩᱱᱤᱭᱟᱜ ᱛᱷᱨᱳ ᱛᱮ ᱨᱟᱥᱴᱨᱚᱯᱚᱛᱤ ᱥᱟᱞᱟᱜ ᱠᱚ ᱨᱚᱯᱚᱲᱮᱱᱟ᱾ ᱤᱱᱟᱹ ᱛᱟᱭᱚᱢ ᱩᱱᱤ ᱟᱵᱚ ᱢᱳᱫᱤ ᱥᱟᱞᱟᱜ ᱟᱨ ᱵᱟᱝ ᱟᱵᱚᱨᱮᱱ ᱵᱤᱫᱮᱥᱤ ᱢᱚᱱᱛᱨᱟᱞᱚᱭ ᱩᱱᱠᱩ ᱥᱟᱞᱟᱜ ᱠᱚ ᱨᱚᱯᱚᱲᱮᱱᱟ᱾ ᱛᱟᱯᱚᱨᱮ ᱡᱟᱭᱠᱤ ᱯᱷᱟᱭᱱᱟᱞᱤ ᱰᱤᱠᱞᱮᱭᱟᱨ ᱠᱮᱜᱼᱟ ᱠᱚ ᱤᱱᱰᱤᱭᱟ ᱵᱷᱤᱛᱤᱨ ᱨᱮ, ᱵᱟᱝᱟ, ᱱᱤᱛᱚᱜ ᱫᱚ ᱥᱤᱡᱽ ᱯᱷᱟᱭᱟᱨ, ᱱᱤᱛ ᱫᱚ ᱞᱟᱹᱲᱦᱟᱹᱭ ᱵᱚᱱᱫ ᱛᱟᱵᱚᱱ ᱯᱮ᱾ ᱛᱚ ᱱᱚᱜᱼᱚ ᱱᱚᱝᱠᱟ ᱠᱟᱛᱷᱟ᱾ ᱢᱮᱱᱠᱷᱟᱱ ᱵᱟᱝ, ᱩᱱᱠᱩ ᱫᱚ ᱮᱴᱟᱜᱟᱜ ᱠᱚ ᱞᱟᱹᱭᱟ᱾ ᱟᱪᱪᱷᱟ, ᱡᱩᱫᱤ ᱦᱚᱸ ᱞᱟᱹᱲᱦᱟᱹᱭ ᱵᱚᱱᱫ ᱵᱟᱠᱷᱨᱟ ᱮᱞᱟᱱ ᱱᱟ, ᱯᱩᱨᱟᱹ ᱜᱚᱴᱟ ᱠᱚ ᱰᱤᱠᱞᱮᱭᱟᱨ ᱠᱮᱜᱼᱟ 5ᱴᱟ 6ᱴᱟ ᱡᱚᱠᱷᱟ, ᱤᱱᱟᱹ ᱯᱚᱨᱮ 2-3 ᱜᱷᱚᱱᱴᱟ ᱯᱚᱨᱮ 8ᱴᱟ 9ᱴᱟ ᱛᱮᱜᱮ ᱟᱨᱦᱚᱸ ᱰᱨᱳᱱ ᱛᱮ ᱟᱴᱟᱠᱚᱜ ᱠᱟᱱᱟ ᱡᱚᱢᱢᱩ ᱠᱟᱥᱢᱤᱨ ᱵᱷᱤᱛᱤᱨ ᱨᱮ, ᱟᱨᱦᱚᱸ ᱯᱷᱟᱭᱨᱤᱝ ᱥᱟᱰᱮ ᱠᱟᱱᱟ, ᱯᱩᱨᱟᱹ ᱢᱳᱵᱟᱭᱤᱞ ᱛᱮ ᱚᱸᱰᱮᱱ ᱠᱚ ᱦᱚᱲ ᱠᱚ ᱠᱮᱯᱪᱚᱨ ᱠᱟᱜᱼᱟ᱾ ᱱᱚᱣᱟ ᱫᱚ ᱪᱮᱫ ᱵᱷᱟᱹᱭ? ᱪᱮᱫ ᱪᱟᱹᱞᱩᱣᱟᱜ ᱠᱟᱱᱟ? ᱢᱟᱱᱮ ᱩᱱ ᱢᱟᱨᱟᱝ ᱵᱤᱥᱣᱟᱥᱜᱷᱟᱛᱚᱠ, ᱱᱩᱠᱩ ᱪᱷᱟᱲᱟ ᱫᱚ ᱯᱟᱹᱛᱭᱟᱹᱣ ᱠᱟᱛᱷᱟ ᱜᱮ ᱵᱟᱝᱟ᱾ ᱵᱤᱥᱣᱟᱥᱜᱷᱟᱛ, ᱱᱩᱠᱩ ᱱᱩᱱᱟᱹᱜ ᱢᱟᱨᱟᱝ ᱵᱤᱥᱣᱟᱥᱜᱷᱟᱛ ᱠᱟᱱᱟ ᱠᱚ᱾ ᱱᱤᱛᱚᱜ ᱠᱚ ᱨᱮᱵᱮᱱᱚᱜᱼᱟ ᱦᱚᱸ, ᱥᱚᱢᱟᱫᱷᱟᱱ ᱱᱟ᱾ ᱛᱟᱯᱚᱨᱮ ᱦᱟᱸᱜ ᱟᱢ ᱡᱮ ᱚᱲᱟᱜ ᱥᱮᱱᱮᱢ ᱨᱩᱣᱟᱹᱲᱟ, ᱱᱚᱝᱠᱟ ᱦᱟᱸᱜ ᱫᱮᱭᱟ ᱜᱚᱫᱚᱜ ᱛᱮᱢ ᱪᱟᱞᱟᱜᱼᱟ, ᱱᱩᱠᱩ ᱫᱚ ᱫᱟᱹᱲ ᱦᱮᱡ ᱠᱟᱛᱮ ᱯᱟᱹᱪᱷᱞᱟᱹ ᱫᱮᱭᱟ ᱠᱚᱨᱮ ᱠᱚ ᱥᱚᱵᱚᱜᱼᱟ, ᱫᱮᱭᱟ ᱠᱚᱨᱮ ᱠᱚ ᱴᱷᱩ ᱢᱮᱭᱟ᱾ ᱢᱟᱱᱮ ᱨᱚᱯᱚᱲ ᱪᱟᱵᱟ ᱠᱟᱛᱮ ᱦᱚᱸ᱾ ᱱᱩᱠᱩ ᱫᱚ ᱚᱱᱠᱟᱱ ᱠᱚ ᱠᱟᱱᱟ ᱠᱚ, ᱥᱮᱛᱟ ᱡᱟᱹᱛᱤ ᱠᱟᱱᱟ ᱠᱚ᱾ ᱦᱟᱹᱛᱤ ᱦᱤᱡᱩᱜ ᱟᱭ ᱩᱱ ᱡᱚᱠᱷᱟᱜ ᱠᱚ ᱢᱟᱱᱮ ᱠᱚ ᱛᱷᱤᱨ ᱠᱚᱜᱼᱟ, ᱥᱮᱛᱟ ᱠᱚ ᱩᱠᱩ ᱪᱟᱵᱟᱜᱼᱟ ᱚᱲᱟᱜ ᱵᱷᱤᱛᱤᱨ ᱨᱮ᱾ ᱡᱚᱠᱷᱚᱱ ᱦᱟᱹᱛᱤ ᱦᱟᱸᱜ ᱨᱩᱣᱟᱹᱲᱟᱭ ᱩᱱ ᱡᱚᱠᱷᱟᱜ ᱯᱟᱹᱪᱷᱞᱟᱹ ᱯᱟᱹᱪᱷᱞᱟᱹ ᱛᱮ ᱠᱩᱫᱟᱹᱣ ᱠᱟᱛᱮᱫ ᱵᱷᱩ ᱵᱷᱩ ᱠᱟᱛᱮᱫ ᱠᱚ ᱪᱷᱩᱴᱟᱹᱜᱼᱟ᱾ ᱯᱩᱨᱟᱹ ᱰᱤᱴᱳ ᱚᱱᱠᱟᱱ ᱠᱚ ᱠᱟᱱᱟ ᱠᱚ ᱱᱩᱠᱩ ᱫᱚ᱾ ᱫᱟᱲᱮ ᱢᱟ ᱵᱟᱠᱚ ᱫᱟᱲᱮᱭᱟᱜᱼᱟ, ᱨᱚᱲ ᱛᱟᱠᱚ ᱟᱹᱰᱤ ᱢᱟᱨᱟᱝ ᱢᱟᱨᱟᱝ᱾ ᱚᱱᱟ ᱠᱷᱟᱹᱛᱤᱨ ᱱᱩᱠᱩ ᱪᱮᱛᱟᱱ ᱨᱮᱫᱚ ᱢᱤᱢᱤᱫᱴᱟᱝ ᱢᱟᱱᱮ ᱱᱤᱭᱩᱠᱞᱤᱭᱟᱨ ᱵᱚᱢ ᱠᱚ ᱤᱫᱤ ᱠᱟᱛᱮ ᱯᱩᱨᱟᱹ ᱚᱴᱟᱝ ᱜᱚᱫ ᱠᱟᱜ ᱢᱮ, ᱚᱱᱟ ᱱᱚᱠᱥᱟ ᱠᱚ ᱱᱚᱠᱥᱟ ᱵᱚᱫᱚᱞ ᱪᱟᱵᱟ ᱜᱚᱫ ᱠᱟᱜ ᱢᱮ᱾ ᱱᱩᱱᱟᱹᱜ ᱵᱮᱭᱤᱢᱟᱱ ᱦᱚᱲ ᱠᱟᱱᱟ ᱠᱚ᱾ ᱛᱚ ᱱᱚᱜᱼᱚᱭ ᱱᱚᱝᱠᱟ ᱥᱤᱪᱩᱭᱮᱥᱚᱱ ᱱᱤᱛᱟᱜ, ᱢᱟᱱᱮ ᱱᱩᱠᱩ ᱪᱮᱛᱟᱱ ᱨᱮ ᱯᱟᱹᱛᱭᱟᱹᱣ ᱦᱚᱸ ᱵᱟᱝ ᱜᱟᱱᱚᱜ ᱠᱟᱱᱟ᱾ ᱟᱹᱰᱤ ᱪᱤᱱᱛᱟᱹ ᱨᱮ ᱟᱵᱚ ᱵᱷᱟᱨᱚᱛ ᱫᱤᱥᱚᱢ ᱨᱮᱱ ᱦᱚᱲ, ᱵᱷᱟᱨᱚᱛ ᱫᱤᱥᱚᱢ ᱨᱮᱱ ᱥᱮᱱᱟ ᱟᱹᱰᱤ ᱪᱤᱱᱛᱟᱹ ᱨᱮ ᱢᱮᱱᱟᱜ ᱠᱚᱣᱟ᱾ ᱟᱨ ᱱᱩᱠᱩ ᱢᱟ ᱱᱤᱛ ᱜᱮᱠᱚ ᱞᱟᱹᱭᱮᱫᱼᱟ ᱞᱟᱹᱲᱦᱟᱹᱭ ᱵᱚᱱ ᱵᱚᱱᱫᱟ, ᱨᱚᱯᱚᱲᱟᱵᱚᱱ, ᱡᱚᱛᱚᱱᱟᱜ ᱴᱷᱤᱠ ᱴᱷᱟᱠ, ᱟᱨᱦᱚᱸ ᱴᱟᱴᱠᱟ ᱜᱮᱠᱚ ᱟᱴᱟᱠᱮᱜᱼᱟ᱾ ᱟᱵᱚ ᱡᱚᱠᱷᱚᱱ ᱵᱚᱱ ᱛᱷᱤᱨ ᱜᱚᱫᱚᱜ ᱠᱟᱱᱟ, ᱟᱵᱚ ᱡᱚᱠᱷᱚᱱ ᱦᱟᱸᱜ ᱢᱟᱨᱟᱝ ᱢᱟᱨᱟᱝ ᱡᱩᱫᱽᱫᱷᱟᱥᱛᱨᱚ ᱡᱟᱦᱟᱸ ᱠᱚ ᱢᱮᱱᱟᱜ ᱠᱟᱜᱼᱟ, ᱚᱱᱟ ᱠᱚ ᱡᱚᱠᱷᱚᱱ ᱵᱚᱱ ᱛᱷᱤᱨ ᱛᱷᱟᱨᱮᱜᱼᱟ, ᱥᱩᱭᱤᱪ ᱠᱚᱵᱚᱱ ᱵᱚᱱᱫᱮᱜᱼᱟ, ᱵᱟᱥ ᱤᱱᱟᱹ ᱯᱚᱨᱮ ᱠᱚ ᱟᱴᱟᱠᱮᱜᱼᱟ᱾ ᱟᱵᱚ ᱫᱚᱵᱚᱱ ᱵᱷᱟᱹᱵᱤ ᱠᱮᱜᱼᱟ ᱥᱟᱱᱛᱤ ᱦᱟᱸᱜ ᱱᱤᱛᱚᱜ ᱫᱚ, ᱱᱤᱛ ᱫᱚ ᱟᱫᱚ ᱪᱮᱫ ᱞᱟᱹᱲᱦᱟᱹᱭ ᱦᱚᱸ ᱵᱟᱝ ᱦᱩᱭᱩᱜᱼᱟ, ᱚᱱᱟ ᱠᱷᱟᱹᱛᱤᱨ ᱱᱚᱣᱟ ᱠᱚ ᱠᱟᱹᱴᱤᱡ ᱥᱩᱭᱤᱪ ᱠᱚᱵᱚᱱ ᱚᱯᱷᱮᱜᱼᱟ᱾ ᱢᱮᱱᱠᱷᱟᱱ ᱵᱟᱝᱟ, ᱩᱱᱠᱩ ᱤᱱᱟᱹ ᱛᱟᱭᱚᱢ ᱟᱨᱦᱚᱸ ᱠᱚ ᱟᱴᱟᱠᱮᱜᱼᱟ᱾ ᱤᱱᱟᱹ ᱛᱟᱞᱟᱨᱮ ᱟᱫᱚ ᱪᱮᱫ ᱮᱢ ᱪᱤᱠᱟᱹᱭᱟ? ᱴᱟᱴᱠᱟ ᱢᱟ ᱦᱟᱸᱜ ᱵᱟᱢ ᱟᱴᱟᱠ ᱫᱟᱲᱮᱭᱟᱠᱚᱣᱟ, ᱟᱨ ᱚᱰᱟᱨ ᱵᱟᱝ ᱧᱟᱢ ᱞᱮᱠᱷᱟᱱ ᱢᱟ ᱦᱟᱸᱜ ᱡᱟᱦᱟᱱᱟᱜ ᱵᱟᱢ ᱦᱟᱛᱟᱣ ᱫᱟᱲᱮᱭᱟᱜᱼᱟ ᱮᱠᱥᱚᱱ᱾ ᱚᱱᱮ ᱚᱱᱟ ᱠᱷᱟᱹᱛᱤᱨ ᱥᱟᱨᱟ ᱜᱷᱟᱹᱲᱤ ᱢᱟᱱᱮ ᱟᱣᱟᱨ ᱫᱚ ᱛᱟᱦᱮᱸ ᱫᱚᱨᱠᱟᱨ᱾ ᱱᱩᱠᱩ ᱡᱟᱦᱟᱱᱟᱜ ᱜᱮᱠᱚ ᱪᱤᱠᱟᱹ ᱠᱮᱫ, ᱡᱮᱛᱮ ᱢᱟᱨᱟᱝ ᱰᱤᱞ ᱦᱩᱭᱩᱜ ᱨᱮᱦᱚᱸ, ᱡᱮᱛᱮ ᱥᱟᱵᱫᱷᱟᱱ, ᱡᱮᱛᱮ ᱞᱟᱹᱲᱦᱟᱹᱭ ᱵᱚᱱᱫ ᱵᱟᱠᱷᱨᱟ ᱥᱤᱡᱽ ᱯᱷᱟᱭᱟᱨ ᱠᱚ ᱦᱩᱭᱩᱜ ᱨᱮᱦᱚᱸ, ᱮᱱᱛᱮ ᱨᱮᱦᱚᱸ ᱥᱟᱵᱫᱷᱟᱱ ᱫᱚ ᱛᱟᱦᱮᱸ ᱫᱚᱨᱠᱟᱨ᱾ ᱡᱟᱦᱟᱸ ᱠᱷᱟᱹᱛᱤᱨ ᱟᱜᱟᱢ ᱫᱤᱱ ᱨᱮ ᱮᱴᱠᱮᱴᱚᱬᱮ ᱦᱩᱭ ᱫᱟᱲᱮᱭᱟᱜᱼᱟ, ᱟᱠᱚ ᱡᱩᱫᱤ ᱡᱟᱦᱟᱱᱟᱜ ᱠᱚ ᱦᱟᱢᱞᱟᱭᱮᱫᱼᱟ, ᱟᱵᱚ ᱦᱚᱸ ᱨᱮᱰᱤ ᱨᱮᱵᱚᱱ ᱛᱟᱦᱮᱱ ᱢᱟ᱾ ᱤᱱᱟᱹ ᱠᱷᱟᱱ ᱫᱚ ᱩᱪᱤᱛ ᱡᱚᱵᱟᱵ ᱩᱱᱠᱩ ᱵᱚᱱ ᱮᱢ ᱫᱟᱲᱮᱭᱟᱠᱚᱣᱟ᱾ ᱚᱱᱟ ᱠᱷᱟᱹᱛᱤᱨ ᱤᱱᱰᱤᱭᱟᱱ ᱟᱨᱢᱤ ᱡᱟᱦᱟᱸ ᱛᱤᱱᱟᱹᱜ ᱜᱮ, ᱢᱟᱱᱮ, ᱦᱟᱞᱠᱟ ᱫᱚ ᱟᱞᱚᱯᱮ ᱤᱫᱤᱭ ᱛᱟᱵᱚᱱᱟ, ᱥᱟᱨᱟ ᱜᱷᱟᱹᱲᱤᱡ ᱥᱟᱯᱲᱟᱣ ᱨᱮᱜᱮ ᱛᱟᱦᱮᱸ ᱠᱚᱜ ᱛᱟᱵᱚᱱ ᱯᱮ᱾ ᱱᱩᱠᱩ ᱥᱟᱞᱟᱜ ᱫᱚ ᱪᱮᱫ ᱦᱚᱸ ᱜᱮᱨᱮᱱᱴᱤ ᱵᱟᱹᱱᱩᱜᱼᱟ, ᱴᱟᱴᱠᱟ ᱜᱮ ᱠᱟᱛᱷᱟ ᱠᱚ ᱵᱚᱫᱚᱞ ᱜᱚᱫ ᱠᱟᱜᱼᱟ᱾ ᱛᱚ ᱱᱚᱜᱼᱚᱭ ᱱᱚᱣᱟ ᱜᱮ ᱟᱹᱰᱤ ᱦᱟᱦᱟᱲᱟ ᱵᱩᱡᱷᱟᱹᱣᱮᱱᱟ, ᱴᱟᱴᱠᱟ ᱜᱮ ᱞᱟᱹᱲᱦᱟᱹᱭ ᱵᱚᱱᱫ ᱵᱟᱠᱷᱨᱟ ᱢᱮᱥᱮᱡᱽ ᱥᱮᱴᱮᱨᱚᱜ ᱠᱟᱱᱟ ᱰᱳᱱᱟᱞᱰ ᱴᱨᱟᱢᱯ ᱯᱟᱦᱴᱟ ᱠᱷᱚᱱ᱾ ᱛᱟᱨᱯᱚᱨᱮ ᱴᱟᱴᱠᱟ ᱜᱮ ᱡᱷᱚᱛᱚ ᱵᱟᱱᱟᱨ ᱫᱤᱥᱚᱢ ᱨᱮᱱ, ᱢᱟᱱᱮ, ᱢᱤᱰᱤᱭᱟ ᱢᱟᱫᱽᱫᱷᱚᱢ ᱛᱮᱠᱚ ᱮᱞᱟᱱᱮᱜᱼᱟ, ᱯᱨᱚᱪᱟᱨᱮᱜᱼᱟ ᱠᱚ, ᱵᱟᱝᱟ ᱞᱟᱹᱲᱦᱟᱹᱭ ᱵᱚᱱ ᱵᱚᱱᱫᱟ᱾ ᱟᱨᱦᱚᱸ ᱴᱟᱴᱠᱟ ᱜᱮ ᱟᱠᱚᱨᱮᱱ ᱠᱚ ᱟᱴᱟᱠᱮᱜᱼᱟ ᱟᱵᱚ ᱫᱤᱥᱚᱢ ᱪᱮᱛᱟᱱ ᱨᱮ᱾ ᱢᱟᱱᱮ, ᱟᱹᱰᱤ ᱦᱟᱦᱟᱲᱟ ᱵᱩᱡᱷᱟᱹᱜ ᱠᱟᱱᱟ ᱱᱚᱜᱼᱚᱭ ᱡᱮ, ᱱᱚᱜᱼᱚᱭ ᱱᱚᱝᱠᱟᱱ ᱥᱤᱥᱴᱮᱢ᱾ ᱚᱱᱟ ᱠᱷᱟᱹᱛᱤᱨ ᱠᱳᱱᱳᱥᱤ ᱠᱚᱥᱢᱤᱱ ᱠᱟᱲᱮ ᱱᱩᱠᱩ ᱫᱚ ᱟᱲᱟᱜ ᱫᱚ ᱵᱟᱝ ᱫᱚᱨᱠᱟᱨᱚᱜ ᱠᱟᱱᱟ, ᱱᱩᱠᱩ ᱫᱚ ᱯᱩᱨᱟᱹ ᱵᱚᱨᱵᱟᱫ ᱠᱟᱛᱮᱫ ᱟᱲᱟᱜ ᱫᱚᱨᱠᱟᱨᱚᱜ ᱠᱟᱱᱟ᱾ ᱮᱸᱰᱮ ᱮᱱᱟᱜ ᱜᱮ ᱱᱩᱠᱩ ᱫᱚ, ᱢᱟᱱᱮ, ᱠᱚ ᱵᱩᱡᱷᱟᱹᱣ ᱫᱟᱲᱮᱭᱟᱜᱼᱟ ᱱᱟᱥᱮᱱᱟᱜ᱾ ᱱᱩᱠᱩᱣᱟᱜ, ᱢᱟᱱᱮ, ᱥᱤᱥᱴᱮᱢ ᱱᱚᱝᱠᱟ ᱢᱮᱱᱟᱜᱼᱟ, ᱜᱚᱡ ᱠᱷᱟᱱ ᱵᱚᱱ ᱜᱚᱡᱚᱜᱼᱟ, ᱜᱩᱡᱩᱜ ᱫᱚ ᱱᱩᱠᱩ ᱵᱟᱠᱷᱨᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱟᱱᱮ, ᱱᱚᱨᱢᱟᱞ ᱦᱚᱲ ᱵᱷᱟᱛ ᱵᱷᱟᱛ ᱠᱚ ᱢᱟᱜ ᱤᱫᱤᱭᱮᱫ ᱠᱚᱣᱟ ᱠᱷᱟᱪ ᱠᱷᱚᱪ, ᱢᱟᱱᱮ, ᱱᱩᱠᱩᱣᱟᱜ ᱫᱚ ᱫᱟᱭᱟ ᱢᱟᱭᱟ ᱪᱮᱫ ᱦᱚᱸ ᱵᱟᱹᱱᱩᱜ ᱠᱟᱜᱼᱟ᱾ ᱴᱟᱴᱠᱟ ᱜᱮᱠᱚ ᱜᱚᱡ ᱠᱚᱣᱟ ᱟᱨ ᱟᱠᱚ ᱜᱩᱡᱩᱜ ᱠᱚ ᱵᱚᱛᱚᱨᱚᱜᱼᱟ, ᱟᱠᱚ ᱜᱩᱡᱩᱜ ᱦᱚᱸ ᱵᱟᱠᱚ ᱵᱚᱛᱚᱨᱚᱜᱼᱟ᱾ ᱱᱩᱠᱩᱣᱟᱜ ᱫᱚ ᱤᱡᱽᱡᱚᱛ ᱜᱮ ᱵᱟᱹᱱᱩᱜᱼᱟ᱾ ᱱᱩᱠᱩ ᱫᱚ ᱨᱮᱸᱜᱮᱡ ᱛᱮᱦᱚᱸ ᱜᱩᱡᱩᱜ ᱦᱚᱸᱠᱚ ᱴᱷᱤᱠ ᱜᱮᱠᱚ ᱢᱚᱱᱮᱭᱟ, ᱡᱚᱢᱟᱜ ᱵᱟᱠᱚ ᱧᱟᱢ ᱨᱮᱦᱚᱸ ᱴᱷᱤᱠ ᱜᱮᱭᱟ, ᱤᱡᱽᱡᱚᱛ ᱵᱟᱹᱱᱩᱜ ᱨᱮᱦᱚᱸ ᱴᱷᱤᱠ ᱜᱮᱭᱟ᱾ ᱱᱩᱠᱩ ᱵᱟᱠᱚ ᱞᱟᱹᱭᱟ, ᱵᱮᱡᱽᱲᱟ ᱪᱟᱵᱟᱭᱮᱱᱟ ᱠᱚ ᱱᱩᱠᱩ ᱫᱚ, ᱢᱟᱱᱮ, ᱪᱮᱫ ᱦᱚᱸ ᱵᱟᱹᱱᱩᱜ, ᱥᱮᱛᱟ ᱞᱮᱠᱟᱱ ᱠᱚ ᱠᱟᱱᱟ ᱠᱚ᱾ ᱚᱱᱠᱟᱱ ᱡᱟᱹᱛᱤᱭᱟᱹ ᱦᱚᱲ ᱚᱸᱰᱮ ᱦᱮᱱᱟᱜ ᱠᱚᱣᱟ ᱯᱮᱨᱮᱡ ᱠᱟᱛᱮ᱾ ᱪᱮᱫ ᱮᱢ ᱢᱮᱛᱟ ᱠᱚᱣᱟ ᱱᱩᱠᱩ ᱫᱚ? ᱞᱟᱡᱟᱣ ᱥᱚᱨᱚᱢ ᱪᱮᱫ ᱦᱚᱸ ᱵᱟᱹᱱᱩᱜᱼᱟ᱾ ᱛᱚ ᱧᱮᱞ ᱦᱩᱭᱩᱜᱼᱟ ᱟᱜᱟᱢ ᱫᱤᱱ ᱨᱮ ᱪᱮᱫ ᱪᱤᱠᱟᱹᱜ ᱠᱟᱱᱟ᱾ ᱛᱚ ᱦᱚᱞᱟ ᱫᱷᱟᱹᱵᱤᱡ ᱛᱮᱢᱟ ᱟᱹᱰᱤ ᱠᱩᱥᱤ ᱨᱟᱹᱥᱠᱟᱹ ᱵᱩᱡᱷᱟᱹᱜ ᱠᱟᱱ ᱛᱟᱦᱮᱸᱫ, ᱡᱟᱦᱳ ᱞᱟᱹᱲᱦᱟᱹᱭ ᱵᱚᱱᱫ ᱮᱱᱟ, ᱱᱤᱛ ᱫᱚ ᱠᱟᱹᱴᱤᱡ ᱥᱟᱱᱛᱤ ᱵᱩᱡᱷᱟᱹᱜᱼᱟ, ᱡᱟᱦᱟᱱᱟᱜ ᱠᱚ ᱠᱟᱹᱢᱤ ᱯᱮᱱᱰᱤᱝ ᱠᱚᱨᱮ ᱢᱮᱱᱟᱜᱼᱟ ᱚᱱᱟ ᱠᱚ ᱠᱟᱹᱢᱤ ᱤᱫᱤ ᱦᱩᱭᱩᱜᱼᱟ᱾ ᱱᱤᱛ ᱦᱟᱸᱜ ᱞᱟᱹᱲᱦᱟᱹᱭ ᱡᱚᱠᱷᱟᱜ ᱫᱚ ᱡᱟᱦᱟᱱᱟᱜ ᱠᱚ ᱠᱟᱹᱢᱤ ᱵᱟᱭ ᱜᱟᱱᱚᱜᱼᱟ, ᱚᱱᱟ ᱠᱷᱟᱹᱛᱤᱨ ᱠᱟᱹᱴᱤᱡ ᱥᱟᱱᱛᱤ ᱵᱩᱡᱷᱟᱹᱜ ᱠᱟᱱ ᱛᱟᱦᱮᱸᱫ᱾ ᱢᱮᱱᱠᱷᱟᱱ 2 ᱜᱷᱚᱱᱴᱟ ᱯᱚᱨᱮ ᱠᱷᱟᱱ ᱜᱮ ᱟᱨᱦᱚᱸ ᱠᱷᱚᱵᱚᱨ ᱟᱸᱡᱚᱢᱮᱱᱟ, ᱟᱨᱦᱚᱸ ᱞᱟᱹᱲᱦᱟᱹᱭ ᱠᱚ ᱮᱛᱚᱦᱚᱵ ᱮᱱᱟ᱾ ᱪᱮᱫ ᱪᱤᱠᱟᱹᱜ ᱠᱟᱱᱟ ᱟᱜᱟᱢ ᱫᱤᱱ ᱨᱮ ᱵᱟᱰᱟᱭ ᱜᱚᱫᱚᱜᱼᱟ ᱦᱟᱸᱜ᱾ ᱱᱤᱛ ᱫᱷᱟᱹᱵᱤᱡ ᱢᱟ ᱱᱤᱝᱠᱟᱹ ᱜᱮ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾